ᱡᱚᱦᱟᱨ ᱜᱳ ᱜᱟᱛᱮ ᱠᱚ, ᱪᱮᱫ ᱞᱮᱠᱟ ᱦᱟᱞ ᱥᱚᱢᱟᱪᱟᱨ? ᱵᱟᱹᱲᱦᱤᱭᱟᱹ ᱜᱮ, ᱱᱟᱯᱟᱭ ᱜᱮ᱾ ᱥᱮᱴᱮᱨ ᱱᱟᱹᱧ ᱠᱮᱨᱞᱟ ᱠᱷᱚᱡ, ᱦᱩᱭᱱᱟᱹᱧ 15 ᱫᱤᱱ ᱜᱟᱱ᱾ ᱟᱨ ᱟᱹᱰᱤ ᱱᱟᱯᱟᱭᱤᱧ ᱟᱹᱭᱠᱟᱹᱣ ᱠᱮᱫᱟ ᱵᱤᱦᱟᱨ ᱨᱮᱱᱟᱜ ᱟᱹᱨᱤᱪᱟᱹᱞᱤ ᱧᱮᱞᱛᱮ, ᱦᱚᱲ ᱠᱚ ᱧᱮᱞᱛᱮ ᱟᱹᱰᱤ ᱨᱟᱹᱥᱠᱟᱹᱧ ᱟᱹᱭᱠᱟᱹᱣ ᱠᱮᱫᱟ᱾ ᱟᱭᱢᱟ ᱫᱤᱱ ᱠᱷᱚᱡ ᱵᱟᱫ ᱤᱧ ᱧᱮᱞ ᱠᱮᱫ ᱠᱚᱣᱟ᱾ ᱵᱚᱞᱮ ᱟᱵᱚ ᱵᱤᱦᱟᱨ ᱨᱮᱱ ᱦᱚᱲ ᱟᱹᱰᱤ ᱟᱞᱟᱜᱽ ᱦᱮᱱᱟᱜ ᱠᱚᱣᱟ, ᱟᱹᱰᱤ ᱛᱮ ᱟᱹᱰᱤ ᱟᱞᱟᱜᱽ᱾ ᱵᱚᱞᱮ ᱟᱞᱟᱜᱽ ᱫᱮᱥ ᱠᱚ ᱵᱟᱢ ᱡᱩᱨᱤ ᱫᱟᱲᱮ ᱦᱚᱪᱚ ᱠᱚᱣᱟ, ᱵᱟᱠᱚ ᱡᱩᱨᱤᱜᱼᱟ, ᱠᱟᱹᱵᱷᱤ ᱜᱮ ᱵᱟᱝ᱾ ᱚᱱᱟᱛᱤᱧ ᱢᱮᱱᱟ, ᱡᱤᱛᱱᱟ ᱵᱷᱤ ᱤᱧ ᱨᱮᱱ ᱯᱷᱮᱥᱵᱩᱠ ᱜᱟᱛᱮ ᱠᱚ ᱦᱮᱱᱟᱜ ᱠᱚᱣᱟ ᱥᱮ ᱤᱭᱩᱴᱩᱵᱽ ᱜᱟᱛᱮ ᱠᱚ ᱦᱮᱱᱟᱜ ᱠᱚᱣᱟ, ᱡᱤᱛᱱᱟ ᱵᱷᱤ, ᱱᱤᱛᱚᱜ ᱤᱧ ᱦᱮᱡ ᱮᱱᱟ ᱵᱤᱦᱟᱨ ᱛᱮ, ᱧᱟᱯᱟᱢᱚᱜ ᱵᱚᱱ ᱠᱷᱩᱥᱤ ᱥᱟᱶ, ᱪᱮᱫ ᱞᱮᱠᱟ ᱵᱚᱱ ᱧᱟᱯᱟᱢᱚᱜᱼᱟ, ᱪᱮᱫ ᱞᱮᱠᱟ ᱥᱟᱢᱟᱡᱤᱠ ᱜᱟᱞᱢᱟᱨᱟᱣ ᱵᱚᱱ ᱜᱟᱞᱢᱟᱨᱟᱣᱟ᱾ ᱵᱚᱞᱮ ᱥᱟᱢᱟᱡᱤᱠ ᱜᱟᱞᱢᱟᱨᱟᱣ ᱟᱹᱰᱤ ᱱᱟᱯᱟᱭ ᱟᱹᱭᱠᱟᱹᱜ ᱠᱟᱱᱟ, ᱟᱹᱰᱤ ᱨᱟᱹᱥᱠᱟᱹ ᱟᱹᱭᱠᱟᱹᱜ ᱠᱟᱱᱟ᱾ ᱚᱠᱚᱭ ᱠᱚ ᱨᱟᱹᱥᱠᱟᱹ ᱯᱮ ᱟᱹᱭᱠᱟᱹᱣᱮᱫ ᱠᱟᱱ ᱠᱷᱟᱱ ᱵᱚᱭᱦᱟ, ᱤᱧᱟᱹᱜ ᱱᱟᱢᱵᱟᱨ ᱨᱮ ᱠᱚᱱᱴᱮᱠᱚᱜ ᱯᱮ ᱟᱨ ᱯᱷᱳᱱ ᱯᱮ, ᱟᱵᱚ ᱵᱚᱱ ᱜᱟᱞᱢᱟᱨᱟᱣᱟ ᱵᱩᱜᱤ ᱵᱟᱹᱲᱤᱡ, ᱢᱚᱡᱽ ᱵᱟᱹᱲᱤᱡ ᱵᱟᱹᱲᱤᱡ ᱠᱟᱛᱷᱟ ᱵᱚᱱ ᱜᱟᱞᱢᱟᱨᱟᱣᱟ, ᱡᱮ ᱵᱚᱞᱮ ᱟᱵᱚᱣᱟᱜ ᱥᱚᱢᱟᱡᱽ ᱨᱮᱜᱮ ᱵᱟᱹᱲᱦᱤ ᱦᱩᱭᱩᱜ ᱟᱨ ᱟᱜᱮ ᱵᱟᱲᱦᱟᱣ ᱪᱮᱫ ᱞᱮᱠᱟᱛᱮ, ᱚᱱᱟ ᱵᱟᱵᱚᱫ ᱛᱮᱵᱚᱱ ᱜᱟᱞᱢᱟᱨᱟᱣᱟ᱾ ᱡᱟᱦᱟᱸᱛᱮ ᱱᱤᱭᱟᱹ ᱡᱚ ᱵᱷᱤᱰᱤᱭᱳ ᱠᱚᱧ ᱟᱯᱞᱳᱰ ᱵᱟᱲᱟᱭᱮᱫ ᱠᱟᱱ, ᱩᱱᱟᱹᱜ ᱤᱧᱟᱹᱜ ᱠᱮᱯᱮᱥᱤᱴᱤ ᱵᱟᱹᱱᱩᱜᱼᱟ ᱨᱚᱲ ᱨᱮᱱᱟᱜ, ᱮᱱᱦᱚᱸ ᱟᱭᱢᱟ ᱞᱮᱠᱟᱱ ᱦᱚᱲ ᱠᱚ ᱠᱩᱥᱤᱭᱟᱠᱟᱫᱤᱧᱟ, ᱮᱱᱦᱚᱸ ᱟᱹᱰᱤ ᱨᱟᱹᱥᱠᱟᱹᱧ ᱟᱹᱭᱠᱟᱹᱣ ᱠᱮᱫᱟ᱾ ᱵᱚᱞᱮ ᱟᱨᱦᱚᱸ ᱱᱤᱝᱠᱟ ᱥᱟᱵᱥᱠᱨᱟᱭᱤᱵᱽ, ᱞᱟᱭᱤᱠ ᱯᱮ ᱵᱟᱲᱦᱟᱣ ᱤᱫᱤ ᱞᱮᱠᱷᱟᱱ ᱟᱨ ᱛᱮ ᱵᱟᱹᱲᱦᱤᱭᱟᱹ ᱵᱟᱹᱲᱦᱤᱭᱟᱹ ᱵᱷᱤᱰᱤᱭᱳᱧ ᱵᱮᱱᱟᱣᱟ, ᱟᱯᱮ ᱠᱚ ᱛᱟᱞᱟᱨᱮ, ᱟᱯᱮ ᱠᱚ ᱥᱟᱢᱱᱮ ᱨᱤᱧ ᱥᱚᱫᱚᱨ ᱫᱟᱲᱮᱭᱟᱜᱼᱟ᱾ ᱱᱤᱭᱟᱹ ᱯᱮ ᱧᱮᱞᱮᱫ ᱠᱟᱱ, ᱱᱤᱭᱟᱹ ᱡᱚ ᱱᱤᱭᱟᱹ ᱢᱮᱱᱟᱜ, ᱱᱤᱭᱟᱹ ᱫᱚ ᱚᱲᱟᱜ ᱠᱟᱱᱟ, ᱵᱟᱹᱭᱦᱟᱹᱲ ᱧᱚᱜ ᱞᱮ ᱚᱲᱟᱜ ᱠᱟᱱᱟ᱾ ᱟᱨ ᱱᱤᱭᱟᱹ ᱫᱚ ᱧᱮᱞᱮᱫ ᱠᱟᱱ ᱜᱮᱭᱟ ᱯᱮ, ᱯᱩᱨᱟᱹ ᱦᱳᱲᱳ ᱨᱚᱦᱚᱭᱚᱜ ᱠᱟᱱᱟ, ᱱᱤᱭᱟᱹ ᱜᱟᱹᱪᱷᱤ ᱠᱟᱱᱟ᱾